ᱤᱧᱟᱹᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮᱭᱟ, ᱡᱮᱱᱚ ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱟᱯᱮ ᱞᱟᱹᱜᱤᱫ ᱟᱹᱰᱤ ᱢᱚᱡᱽ ᱢᱤᱫᱴᱮᱱ ᱥᱟᱱᱛᱟᱞᱤ ᱯᱨᱳᱢᱳ ᱵᱷᱤᱰᱤᱭᱳ ᱫᱚ ᱮᱱᱛᱮ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱥᱟᱨᱟ ᱤᱭᱩᱴᱩᱵᱽ ᱪᱮᱱᱮᱞ ᱠᱚ ᱨᱤᱞᱤᱡᱽ ᱪᱩᱠᱟᱹᱣ ᱠᱟᱫᱟ᱾ ᱛᱚ ᱚᱱᱟᱜᱮ ᱛᱮᱦᱮᱧᱟᱜ ᱵᱷᱤᱰᱤᱭᱳ ᱨᱮᱫᱚᱧ ᱞᱟᱹᱭ ᱟᱵᱚᱱᱟ, ᱛᱚ ᱪᱮᱫ ᱪᱮᱱᱮᱞ ᱠᱚ ᱨᱤᱞᱤᱡᱽ ᱠᱟᱫᱟ ᱟᱨ ᱪᱮᱫ ᱞᱮᱠᱟᱱ ᱥᱮᱨᱮᱧ ᱠᱟᱱᱟ ᱟᱨ ᱥᱮᱨᱮᱧ ᱨᱮᱭᱟᱜ ᱧᱩᱛᱩᱢ ᱥᱮ ᱱᱤᱭᱟᱹ ᱦᱤᱨᱳ ᱦᱤᱨᱳᱭᱤᱱ ᱪᱤᱞᱤ ᱠᱚ ᱠᱟᱹᱢᱤ ᱠᱟᱫ ᱛᱟᱵᱚᱱᱟ, ᱛᱚ ᱚᱱᱟ ᱫᱚ ᱯᱩᱨᱟᱹ ᱰᱤᱴᱮᱞᱥ ᱛᱮᱧ ᱞᱟᱹᱭ ᱟᱵᱚᱱᱟ᱾ ᱛᱚ ᱮᱦᱚᱵ ᱠᱷᱚᱱ ᱢᱩᱪᱟᱹᱫ ᱫᱷᱟᱹᱨᱤᱡ ᱱᱤᱭᱟᱹ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ, ᱪᱮᱫ ᱪᱮᱱᱮᱞ ᱠᱚ ᱨᱤᱞᱤᱡᱽ ᱛᱟᱵᱚᱱᱟ ᱯᱩᱨᱟᱹ ᱰᱤᱴᱮᱞᱥ ᱛᱮᱧ ᱞᱟᱹᱭ ᱟᱵᱚᱱᱟ᱾ ᱛᱚ ᱯᱟᱹᱦᱤᱞ ᱫᱚ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ, ᱪᱮᱫ ᱞᱮᱠᱟ ᱢᱚᱡᱽ ᱟᱸᱡᱚᱢᱚᱜ ᱠᱟᱱᱟ ᱥᱮ ᱵᱟᱝ, ᱥᱮ ᱟᱯᱮᱭᱟᱜ ᱪᱮᱫ ᱞᱮᱠᱟᱛᱮ ᱢᱚᱡᱽ ᱯᱮ ᱟᱹᱭᱠᱟᱹᱣ ᱫᱟ ᱥᱮ ᱵᱟᱝ᱾ ᱛᱚ ᱚᱱᱟ ᱠᱚ ᱱᱟᱥᱮᱭᱟᱜ ᱵᱷᱤᱰᱤᱭᱳ ᱠᱞᱤᱯ ᱵᱚᱱ ᱧᱮᱞ ᱜᱮ, ᱛᱟᱨᱯᱚᱨ ᱱᱤᱭᱟᱹ ᱵᱷᱤᱰᱤᱭᱳᱧ ᱞᱟᱹᱭ ᱟᱵᱚᱱ ᱠᱟᱱᱟ ᱪᱮᱫ ᱪᱮᱱᱮᱞ ᱠᱚ ᱨᱤᱞᱤᱡᱽ ᱛᱟᱵᱚᱱᱟ᱾ ᱛᱚ ᱫᱮᱞᱟ ᱛᱚᱵᱮ ᱱᱟᱥᱮᱭᱟᱜ ᱵᱷᱤᱰᱤᱭᱳ ᱠᱞᱤᱯ ᱵᱚᱱ ᱧᱮᱞ ᱠᱟᱛᱮ᱾ ᱯᱟᱹᱦᱤᱞ ᱧᱟᱯᱟᱢ ᱜᱤᱫᱟᱹ ᱡᱷᱟᱨᱱᱟ ᱟᱲᱮ ᱨᱮ, ᱟᱢ ᱧᱮᱞᱛᱮ ᱢᱚᱱᱮ ᱤᱧᱟᱜ ᱯᱷᱤᱫᱟᱭᱮᱱᱟ ᱨᱮ᱾ ᱴᱤᱨᱟ ᱴᱤᱨᱟ ᱠᱚᱭᱚᱜ ᱟᱹᱧ ᱢᱮ, ᱢᱩᱞᱩᱡ ᱢᱩᱞᱩᱡ ᱞᱟᱸᱫᱟᱣᱟᱹᱧ ᱢᱮ᱾ ᱴᱤᱨᱟ ᱴᱤᱨᱟ ᱠᱚᱭᱚᱜ ᱟᱹᱧ ᱢᱮ, ᱢᱩᱞᱩᱡ ᱢᱩᱞᱩᱡ ᱜᱟᱛᱮ ᱠᱚ, ᱡᱟᱦᱟᱸ ᱱᱤᱛ ᱜᱮ ᱱᱟᱥᱮ ᱵᱷᱤᱰᱤᱭᱳ ᱠᱞᱤᱯ ᱵᱚᱱ ᱧᱮᱞ ᱠᱮᱫ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱛᱩᱨᱩ ᱛᱩᱨᱩ, ᱴᱷᱤᱠ ᱚᱱᱠᱟ ᱥᱮᱨᱮᱧ ᱢᱮᱱᱟᱜ ᱛᱟᱵᱚᱱᱟ᱾ ᱟᱨ ᱥᱤᱝᱜᱟᱨ ᱫᱚ ᱠᱟᱱ ᱛᱟᱵᱚᱱᱟ ᱨᱟᱡᱤᱵ ᱵᱟᱥᱠᱮ, ᱡᱟᱦᱟᱸ ᱫᱚ ᱟᱹᱰᱤ ᱢᱚᱡᱽ ᱮ ᱥᱮᱨᱮᱧ ᱛᱟᱵᱚᱱᱟ ᱨᱟᱡᱤᱵ ᱵᱟᱥᱠᱮ᱾ ᱥᱤᱝᱜᱟᱨ ᱠᱟᱱ ᱛᱟᱵᱚᱱᱟ ᱛᱮ ᱚᱱᱟ ᱤᱭᱠᱟᱹᱛᱮ ᱢᱚᱡᱽ ᱜᱮ ᱥᱮᱨᱮᱧ ᱛᱟᱵᱚᱱᱟ᱾ ᱟᱨ ᱞᱤᱨᱤᱠᱥ ᱫᱚ ᱚᱞ ᱠᱟᱱᱟ ᱥᱟᱛ ᱵᱚᱭ, ᱟᱨ ᱢᱤᱭᱩᱡᱤᱠ ᱫᱚ ᱮᱢ ᱠᱟᱫ ᱛᱟᱵᱚᱱᱟ ᱰᱤᱡᱮ ᱚᱵᱤᱱᱟᱥ, ᱟᱨ ᱦᱤᱨᱳ ᱟᱨ ᱦᱤᱨᱳᱭᱤᱱ ᱥᱮ ᱵᱷᱤᱰᱤᱭᱳ ᱠᱨᱮᱰᱤᱴ ᱨᱮ ᱢᱮᱱᱟᱭ ᱛᱟᱵᱚᱱᱟ ᱵᱤᱴᱴᱩ ᱵᱷᱟᱭ ᱥᱟᱶᱛᱮ ᱢᱟᱨᱡᱤᱱᱟ, ᱟᱨ ᱰᱟᱭᱨᱮᱠᱥᱚᱱ ᱠᱟᱫ ᱛᱟᱵᱚᱱᱟ ᱯᱨᱤᱱᱥ ᱦᱮᱢᱵᱨᱚᱢ ᱠᱟᱱ ᱛᱟᱵᱚᱱᱟ, ᱟᱨ ᱠᱳᱨᱤᱭᱳᱜᱨᱟᱯᱷᱟᱨ ᱫᱚ ᱠᱟᱱᱟ ᱯᱨᱚᱛᱤᱠ ᱢᱟᱨᱟᱱᱰᱤ, ᱥᱟᱶᱛᱮ ᱯᱨᱚᱰᱟᱠᱥᱚᱱ ᱫᱚ ᱠᱟᱱ ᱛᱟᱵᱚᱱᱟ ᱥᱚᱨᱚᱵ ᱢᱩᱨᱢᱩ, ᱟᱨ ᱰᱚᱵ ᱠᱟᱫ ᱛᱟᱵᱚᱱᱟ ᱱᱤᱭᱟᱹ ᱫᱚ ᱥᱩᱵᱷᱚᱫᱨᱟ ᱢᱩᱨᱢᱩ ᱜᱮ, ᱟᱨ ᱮᱰᱤᱴ ᱥᱟᱶᱛᱮ ᱥᱤᱥᱤ ᱠᱟᱫ ᱛᱟᱵᱚᱱᱟ ᱠᱩᱠᱢᱩ ᱥᱴᱩᱰᱤᱭᱳ, ᱡᱟᱦᱟᱸ ᱫᱚ ᱠᱟᱡᱚᱞ ᱥᱮᱫ ᱠᱷᱚᱱ ᱢᱮᱱᱟᱜᱼᱟ᱾ ᱟᱨ ᱱᱤᱭᱟᱹ ᱨᱮᱫᱚ thanks ᱫᱚ ᱢᱮᱱᱟᱜ ᱛᱟᱵᱚᱱᱟ ᱵᱤᱡᱚᱭ ᱥᱟᱶᱛᱮ ᱫᱮᱵ᱾ ᱟᱨ ᱱᱤᱭᱟᱹ ᱫᱚ ᱟᱹᱰᱤ ᱥᱟᱨᱟ ᱤᱭᱩᱴᱩᱵᱽ ᱪᱮᱱᱮᱞ ᱠᱚ ᱨᱤᱞᱤᱡᱽ ᱪᱩᱠᱟᱹᱣ ᱠᱟᱫᱟ, ᱛᱚ ᱰᱤᱥᱠᱨᱤᱯᱥᱚᱱ ᱪᱮᱠ ᱛᱟᱵᱚᱱ ᱯᱮ, ᱡᱟᱹᱨᱩᱲ ᱯᱮ ᱧᱮᱞ ᱛᱟᱵᱚᱱᱟ᱾ ᱟᱨ ᱚᱱᱟ ᱪᱮᱱᱮᱞ ᱨᱮᱭᱟᱜ ᱧᱩᱛᱩᱢ ᱫᱚ ᱠᱟᱱᱟ ᱜᱚᱨᱚᱵᱽ ᱫᱩᱞᱟᱹᱲ᱾ ᱛᱚ ᱚᱸᱰᱮ ᱪᱟᱞᱟᱜ ᱛᱟᱵᱚᱱ ᱯᱮ, ᱰᱤᱥᱠᱨᱤᱯᱥᱚᱱ ᱞᱟᱛᱟᱨ ᱨᱮ ᱢᱮᱱᱟᱜᱼᱟ ᱞᱤᱝᱠ, ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ᱾ ᱟᱨ ᱯᱷᱩᱞ ᱥᱟᱯᱳᱨᱴ ᱮᱢᱟ ᱠᱚ ᱛᱟᱵᱚᱱ ᱯᱮ, ᱪᱮᱫᱟᱜ ᱥᱮ ᱟᱹᱰᱤ ᱢᱚᱡᱽ ᱥᱮᱨᱮᱧ ᱠᱟᱱᱟ ᱟᱨ ᱟᱹᱰᱤ ᱢᱚᱡᱽ ᱜᱮ ᱟᱹᱭᱠᱟᱹᱣ ᱮᱱᱟ ᱱᱤᱭᱟᱹ ᱨᱟᱦᱟ ᱠᱚ, ᱴᱷᱤᱠ ᱜᱮᱭᱟ᱾ ᱛᱚ ᱟᱹᱰᱤ ᱢᱚᱡᱽ ᱠᱚ ᱮᱠᱴᱤᱝ ᱠᱟᱫᱟ ᱦᱟᱸᱜ, ᱡᱟᱹᱨᱩᱲ ᱪᱮᱠ ᱟᱣᱩᱴ ᱛᱟᱵᱚᱱ ᱯᱮ᱾ ᱛᱚ ᱢᱟ ᱛᱚᱵᱮ ᱛᱮᱦᱮᱧᱟᱜ ᱟᱯᱰᱮᱴ ᱵᱷᱤᱰᱤᱭᱳ ᱫᱚ ᱱᱩᱱᱟᱹᱜ ᱢᱟᱨᱟᱝ ᱜᱮ ᱛᱟᱦᱮᱸ ᱠᱟᱱᱟ᱾ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱠᱟᱛᱟ ᱵᱚᱱ ᱯᱮ, ᱱᱚᱣᱟ ᱜᱮ ᱱᱚᱝᱠᱟ ᱜᱮ ᱱᱟᱣᱟ ᱱᱟᱣᱟ ᱥᱟᱱᱛᱟᱲᱤ ᱯᱨᱳᱢᱳ ᱵᱷᱤᱰᱤᱭᱳ ᱟᱯᱰᱮᱴ ᱧᱟᱢ ᱞᱟᱹᱜᱤᱫ ᱛᱮ, ᱴᱷᱤᱠ ᱜᱮᱭᱟ᱾ ᱛᱚ ᱢᱟ ᱛᱚᱵᱮ ᱰᱤᱥᱠᱨᱤᱯᱥᱚᱱ ᱪᱮᱠ ᱛᱟᱵᱚᱱ ᱯᱮ ᱟᱨ ᱜᱚᱨᱚᱵᱽ ᱫᱩᱞᱟᱹᱲ ᱥᱟᱯᱳᱨᱴ ᱟᱭ ᱛᱟᱵᱚᱱ ᱯᱮ ᱟᱨ ᱢᱚᱡᱽ ᱢᱚᱡᱽ ᱱᱚᱝᱠᱟ ᱵᱷᱤᱰᱤᱭᱳ ᱧᱮᱞ ᱛᱟᱭ ᱛᱟᱵᱚᱱ ᱯᱮ᱾ ᱛᱚ ᱢᱟ ᱛᱚᱵᱮ ᱢᱩᱪᱟᱹᱫ ᱨᱮ ᱡᱚᱛᱚ ᱠᱚᱜᱮ ᱡᱚᱦᱟᱨ ᱟᱨ ᱵᱟᱭ ᱵᱟᱭ᱾